ᱟᱹᱞᱤᱧ ᱫᱚ ᱢᱟᱲᱟᱝ ᱠᱷᱚᱱ ᱦᱚᱸ ᱩᱯᱨᱩᱢ ᱞᱤᱧ ᱢᱮᱱ ᱟᱠᱟᱫ ᱜᱮᱭᱟ᱾ ᱟᱹᱞᱤᱧ ᱡᱚᱜᱽᱫᱤᱥ ᱢᱩᱨᱢᱩ, ᱟᱹᱛᱩ ᱫᱷᱚᱱᱪᱤᱛᱨᱤ, ᱫᱷᱚᱱᱪᱤᱛᱨᱤ ᱨᱤᱱᱤᱡ ᱢᱟᱹᱡᱷᱤ ᱵᱟᱵᱟ᱾ ᱟᱪᱪᱷᱟ, ᱱᱚᱰᱮ ᱛᱮᱦᱮᱧ ᱪᱮᱫ ᱞᱟᱹᱜᱤᱫ ᱯᱮ ᱡᱟᱣᱨᱟ ᱟᱠᱟᱱᱟ? ᱧᱮᱞ ᱵᱤᱱ ᱜᱚᱢᱠᱮ, ᱥᱟᱨᱟ ᱵᱷᱟᱨᱚᱛ ᱨᱮ ᱡᱷᱚᱛᱚ ᱟᱹᱫᱤᱵᱟᱹᱥᱤ ᱵᱚᱱ ᱵᱟᱲᱟᱭ ᱟᱠᱟᱫ ᱜᱮᱭᱟ, ᱛᱮᱦᱮᱧ ᱵᱷᱳᱨ ᱚᱞ ᱪᱤᱠᱤ ᱢᱟᱪᱮᱫ ᱠᱚ ᱵᱷᱩᱵᱽᱱᱮᱥᱚᱨ, ᱨᱟᱡᱽᱜᱟᱲ ᱵᱷᱩᱵᱽᱱᱮᱥᱚᱨ ᱨᱮ ᱥᱤᱥᱤᱨ ᱨᱮ ᱦᱟᱨᱠᱮᱛ, ᱫᱟᱜ ᱛᱮᱛᱟᱝ, ᱫᱟᱠᱟ ᱨᱮᱸᱜᱮᱡ ᱚᱸᱰᱮ ᱠᱚ ᱫᱩᱲᱩᱵ ᱟᱠᱟᱱᱟ, ᱢᱮᱱᱠᱷᱟᱱ ᱟᱠᱚ ᱥᱟᱞᱟᱜ ᱱᱤᱛ ᱵᱷᱳᱨ ᱪᱮᱫ ᱦᱚᱸ ᱥᱚᱨᱠᱟᱨ ᱵᱟᱭ ᱟᱞᱳᱪᱚᱱᱟᱭᱮᱫᱼᱟ᱾ ᱟᱹᱰᱤ ᱫᱩᱠ ᱠᱟᱛᱷᱟ, ᱩᱱᱠᱩᱣᱟᱜ ᱟᱱᱫᱳᱞᱚᱱ ᱛᱮᱦᱮᱧ ᱠᱷᱚᱱ 60 ᱫᱤᱱ ᱜᱟᱱ ᱠᱷᱚᱱ ᱰᱷᱮᱨᱚᱜᱼᱟ ᱟᱠᱚᱣᱟᱜ ᱟᱱᱫᱳᱞᱚᱱ ᱦᱩᱭ ᱟᱠᱟᱱᱟ, ᱢᱮᱱᱠᱷᱟᱱ ᱟᱠᱚᱣᱟᱜ ᱫᱟᱹᱵᱤ ᱢᱮᱱᱟᱜᱼᱟ, ᱟᱞᱮ ᱫᱚ ᱨᱮᱜᱩᱞᱟᱨ ᱞᱮᱢᱮ ᱟᱨ ᱵᱟᱝᱠᱷᱟᱱ 30,000 ᱴᱟᱠᱟ ᱫᱚᱨᱢᱟ ᱮᱢᱟ ᱞᱮᱢᱮ᱾ ᱥᱚᱨᱠᱟᱨ ᱵᱟᱭ ᱟᱞᱳᱪᱚᱱᱟᱭᱮᱫᱼᱟ᱾ ᱛᱮᱦᱮᱧ ᱞᱤᱧ ᱦᱮᱡ ᱥᱮᱴᱮᱨ ᱟᱠᱟᱱᱟ, ᱴᱳᱴᱟᱞ ᱟᱹᱞᱤᱧ 16ᱴᱤ ᱢᱟᱹᱡᱷᱤ ᱴᱷᱮᱱ ᱞᱤᱧ ᱥᱮᱴᱮᱨ ᱦᱩᱭᱱᱟ ᱛᱮᱦᱮᱧ ᱫᱷᱟᱹᱵᱤᱡ᱾ ᱠᱚᱯᱛᱤᱯᱚᱫᱟ ᱵᱞᱚᱠ, ᱟᱹᱞᱤᱧ ᱫᱚ ᱡᱟᱦᱟᱸ ᱨᱮᱞᱤᱧ ᱛᱤᱸᱜᱩ ᱟᱠᱟᱱᱟ, ᱱᱚᱣᱟ ᱫᱚ ᱦᱩᱭᱩᱜ ᱠᱟᱱᱟ ᱴᱷᱟᱹᱠᱩᱨᱢᱩᱸᱰᱟᱹ ᱵᱞᱚᱠ ᱨᱮᱭᱟᱝ᱾ ᱱᱚᱰᱮ ᱯᱨᱟᱭ ᱢᱟᱹᱡᱷᱤ ᱠᱚᱞᱮ ᱫᱩᱲᱩᱵ ᱢᱤᱫ ᱟᱠᱟᱱᱟ᱾ ᱫᱟᱨᱟᱭ ᱠᱟᱱ 20 ᱛᱟᱹᱨᱤᱠᱷ ᱢᱚᱝᱜᱚᱞᱵᱟᱨ ᱦᱤᱞᱳᱜ ᱢᱚᱭᱩᱨᱵᱷᱚᱸᱡᱽ ᱫᱚ ᱵᱚᱱᱫᱚᱜᱼᱟ ᱢᱮᱱᱛᱮ ᱟᱞᱮ ᱡᱚᱛᱚ ᱢᱟᱹᱡᱷᱤ ᱞᱮ ᱨᱚᱯᱚᱲ ᱜᱚᱴᱟ ᱞᱮᱱᱟ᱾ ᱟᱨ ᱱᱩᱠᱩ ᱥᱩᱢᱩᱝ ᱫᱚ ᱵᱟᱝᱟ, ᱟᱹᱞᱤᱧ ᱛᱮᱦᱮᱧ ᱱᱚᱣᱟ ᱢᱤᱰᱤᱭᱟ ᱢᱟᱫᱽᱫᱷᱚᱢ ᱛᱮ ᱥᱟᱱᱟᱢ ᱠᱚᱞᱤᱧ ᱱᱮᱦᱚᱨ ᱯᱮᱭᱟ, ᱵᱚᱰᱥᱟᱦᱤ ᱵᱞᱚᱠ ᱨᱤᱱ ᱢᱟᱹᱡᱷᱤ ᱵᱟᱵᱟ, ᱵᱚᱦᱚᱲᱫᱟ ᱵᱞᱚᱠ ᱨᱤᱱ ᱢᱟᱹᱡᱷᱤ ᱵᱟᱵᱟ, ᱵᱟᱝᱨᱤᱯᱩᱥᱤ ᱵᱞᱚᱠ ᱨᱤᱱ ᱢᱟᱹᱡᱷᱤ ᱵᱟᱵᱟ, ᱵᱟᱨᱤᱯᱚᱫᱟ ᱵᱞᱚᱠ ᱨᱤᱱ ᱢᱟᱹᱡᱷᱤ ᱵᱟᱵᱟ, ᱵᱮᱸᱛᱱᱚᱴᱤ ᱵᱞᱚᱠ ᱨᱤᱱ ᱢᱟᱹᱡᱷᱤ ᱵᱟᱵᱟ, ᱵᱤᱡᱮᱛᱟᱲᱟ ᱵᱞᱚᱠ ᱨᱤᱱ ᱢᱟᱹᱡᱷᱤ ᱵᱟᱵᱟ, ᱵᱤᱥᱚᱭ ᱵᱞᱚᱠ ᱨᱤᱱ ᱢᱟᱹᱡᱷᱤ ᱵᱟᱵᱟ, ᱜᱚᱯᱚᱵᱚᱱᱫᱷᱩ ᱱᱚᱜᱚᱨ ᱨᱤᱱ ᱵᱞᱚᱠ ᱨᱤᱱ ᱢᱟᱹᱡᱷᱤ ᱵᱟᱵᱟ, ᱡᱟᱢᱫᱟ ᱵᱞᱚᱠ ᱨᱤᱱ ᱢᱟᱹᱡᱷᱤ ᱵᱟᱵᱟ, ᱡᱚᱥᱤᱯᱩᱨ ᱵᱞᱚᱠ ᱨᱤᱱ ᱢᱟᱹᱡᱷᱤ ᱵᱟᱵᱟ, ᱠᱚᱯᱛᱤᱯᱚᱫᱟ ᱵᱞᱚᱠ ᱨᱤᱱ ᱢᱟᱹᱡᱷᱤ ᱵᱟᱵᱟ, ᱠᱚᱨᱚᱧᱡᱤᱭᱟᱹ ᱵᱞᱚᱠ ᱨᱤᱱ ᱢᱟᱹᱡᱷᱤ ᱵᱟᱵᱟ, ᱠᱷᱩᱱᱴᱟ ᱵᱞᱚᱠ ᱨᱤᱱ ᱢᱟᱹᱡᱷᱤ ᱵᱟᱵᱟ, ᱠᱩᱲᱤᱚᱬᱟ ᱵᱞᱚᱠ ᱨᱤᱱ ᱢᱟᱹᱡᱷᱤ ᱵᱟᱵᱟ, ᱠᱩᱥᱢᱤ ᱵᱞᱚᱠ ᱨᱤᱱ ᱢᱟᱹᱡᱷᱤ ᱵᱟᱵᱟ, ᱢᱚᱨᱚᱰᱟ ᱵᱞᱚᱠ ᱨᱤᱱ ᱢᱟᱹᱡᱷᱤ ᱵᱟᱵᱟ, ᱨᱟᱭᱨᱚᱝᱯᱩᱨ ᱵᱞᱚᱠ ᱨᱤᱱ ᱢᱟᱹᱡᱷᱤ ᱵᱟᱵᱟ, ᱨᱳᱨᱩᱣᱟ ᱵᱞᱚᱠ ᱨᱤᱱ ᱢᱟᱹᱡᱷᱤ ᱵᱟᱵᱟ, ᱨᱟᱥ ᱜᱳᱵᱤᱱᱫᱚᱯᱩᱨ ᱨᱤᱱ ᱢᱟᱹᱡᱷᱤ ᱵᱟᱵᱟ, ᱥᱟᱢᱟᱠᱷᱩᱱᱴᱟ ᱵᱞᱚᱠ ᱨᱤᱱ ᱢᱟᱹᱡᱷᱤ ᱵᱟᱵᱟ, ᱥᱟᱱᱟᱢ ᱠᱚ, ᱤᱱᱟᱹ ᱥᱟᱶᱛᱮ ᱥᱟᱨᱚᱥᱠᱚᱬᱟ ᱨᱤᱱ ᱢᱟᱹᱡᱷᱤ ᱵᱟᱵᱟ, ᱥᱤᱠᱨᱩᱲᱤ ᱵᱞᱚᱠ ᱨᱤᱱ ᱢᱟᱹᱡᱷᱤ ᱵᱟᱵᱟ, ᱥᱩᱲᱤᱭᱟᱯᱚᱫᱟ ᱵᱞᱚᱠ ᱨᱤᱱᱤᱡ ᱢᱟᱹᱡᱷᱤ ᱵᱟᱵᱟ, ᱴᱷᱟᱹᱠᱩᱨᱢᱩᱸᱰᱟᱹ ᱵᱞᱚᱠ ᱨᱤᱱᱤᱡ ᱢᱟᱹᱡᱷᱤ ᱵᱟᱵᱟ, ᱛᱤᱨᱤᱝ ᱵᱞᱚᱠ ᱨᱤᱱᱤᱡ ᱢᱟᱹᱡᱷᱤ ᱵᱟᱵᱟ, ᱩᱫᱽᱲᱟ ᱵᱞᱚᱠ ᱨᱤᱱ ᱢᱟᱹᱡᱷᱤ ᱵᱟᱵᱟ, ᱥᱟᱱᱟᱢ ᱢᱟᱹᱡᱷᱤ ᱵᱟᱵᱟ ᱠᱚ ᱟᱹᱞᱤᱧ ᱡᱚᱲᱦᱟᱛ ᱠᱟᱛᱮ ᱞᱤᱧ ᱱᱮᱦᱚᱨ ᱟᱯᱮ ᱠᱟᱱᱟ᱾ ᱟᱯᱮ ᱴᱷᱮᱱ ᱵᱟᱹᱞᱤᱧ ᱥᱮᱴᱮᱨ ᱟᱠᱟᱱ ᱨᱮᱦᱚᱸ ᱱᱚᱣᱟ ᱵᱷᱤᱰᱤᱭᱳ ᱢᱟᱫᱽᱫᱷᱚᱢ ᱛᱮᱞᱤᱧ ᱱᱮᱦᱚᱨᱮᱫ ᱯᱮᱭᱟ, ᱫᱟᱨᱟᱭ ᱠᱟᱱ 20/12/2022 ᱡᱮᱢᱚᱱ ᱡᱷᱚᱛᱚ ᱵᱞᱚᱠ ᱨᱤᱱ ᱢᱟᱹᱡᱷᱤ ᱵᱟᱵᱟ ᱚᱰᱚᱠᱚᱜ ᱯᱮ ᱛᱟᱵᱚ ᱟᱨ ᱵᱞᱚᱠ ᱨᱮ ᱵᱤᱰᱤᱳ ᱢᱮᱛᱟᱭ ᱯᱮ, ᱠᱟᱛᱷᱟᱱ ᱚᱞᱪᱤᱠᱤ ᱢᱟᱪᱮᱫ ᱠᱚ ᱟᱹᱣᱨᱤ ᱠᱚ ᱨᱮᱜᱩᱞᱟᱨᱚᱜ ᱠᱷᱟᱹᱛᱤᱨ ᱛᱮᱦᱮᱧ ᱫᱚ ᱢᱤᱫ ᱥᱤᱧ ᱥᱮᱛᱟᱜ 6 ᱠᱷᱚᱱ ᱟᱹᱭᱩᱵ 6 ᱞᱮ ᱵᱚᱱᱫᱟ᱾ ᱛᱚᱦᱥᱤᱞᱫᱟᱨ ᱵᱮᱝᱠ, ᱡᱷᱚᱛᱚ ᱴᱷᱮᱱ ᱥᱮᱴᱮᱨᱚᱜ ᱯᱮ᱾ ᱟᱵᱚ ᱢᱟᱹᱡᱷᱤ ᱵᱟᱵᱟ ᱠᱚ, ᱱᱚᱣᱟ ᱫᱚ ᱚᱠᱚᱭᱟᱜ ᱠᱷᱟᱹᱛᱤᱨ ᱦᱚᱸ ᱵᱟᱝᱟ, ᱢᱟᱹᱡᱷᱤ ᱠᱚ ᱜᱟᱶᱛᱟ ᱯᱟᱦᱴᱟ ᱠᱷᱚᱱ ᱦᱚᱸ ᱩᱱᱠᱩ ᱚᱞᱪᱤᱠᱤ ᱠᱚ ᱥᱚᱦᱚᱨ ᱵᱚᱱ ᱮᱢᱟ ᱠᱚᱣᱟ ᱢᱮᱱᱛᱮ ᱫᱟᱲᱮ᱾ ᱟᱵᱚ ᱫᱚ ᱚᱨᱛᱷᱟᱛ ᱵᱷᱟᱜᱽᱣᱟ ᱠᱟᱛᱮ ᱵᱚ ᱪᱟᱞᱟᱜᱼᱟ, ᱚᱠᱚᱭᱟᱜ ᱡᱤᱱᱥ ᱥᱩᱴ ᱦᱚᱨᱚᱜ ᱠᱟᱛᱮ ᱦᱚᱸ ᱵᱟᱝ ᱵᱚᱱ ᱪᱟᱞᱟᱜᱼᱟ ᱵᱞᱚᱠ ᱵᱚᱱᱫᱷ᱾ ᱡᱟᱦᱟᱸ ᱞᱮᱠᱟ ᱨᱮᱸᱜᱮᱡ ᱦᱚᱲ, ᱡᱟᱦᱟᱸ ᱞᱮᱠᱟ ᱪᱟᱹᱥᱤ, ᱡᱟᱦᱟᱸ ᱞᱮᱠᱟ ᱢᱟᱹᱡᱷᱤ ᱵᱟᱵᱟ, ᱚᱱᱠᱟ ᱦᱤᱥᱟᱹᱵ ᱛᱮᱵᱚ ᱢᱮᱛᱟᱭᱟ, ᱵᱤᱰᱤᱳ ᱰᱟᱭᱨᱮᱠᱴ ᱵᱚ ᱢᱮᱛᱟᱭᱟ᱾ ᱟᱨᱤᱧ ᱨᱤᱠᱩᱭᱮᱥᱴ ᱯᱮᱭᱟ ᱥᱟᱱᱟᱢ ᱵᱚᱭᱦᱟ ᱠᱚ, ᱡᱷᱚᱛᱚ ᱦᱚᱲ ᱴᱷᱮᱱ ᱦᱚᱭᱛᱳ ᱦᱮᱱᱰᱥᱮᱴ ᱵᱟᱹᱱᱩᱜ ᱨᱮᱦᱚᱸ, ᱡᱟᱦᱟᱸᱭ ᱱᱚᱣᱟ ᱵᱷᱤᱡᱩᱣᱟᱞ ᱯᱮ ᱧᱮᱞᱮᱜᱼᱟ, ᱴᱚᱞᱟ ᱨᱤᱱᱤᱡ ᱢᱟᱹᱡᱷᱤ ᱞᱟᱹᱭᱟᱭ ᱯᱮ, 20 ᱛᱟᱹᱨᱤᱠᱷ, 20/12/2022 ᱫᱚ ᱢᱚᱭᱩᱨᱵᱷᱚᱸᱡᱽ ᱵᱚᱱᱫᱷ ᱜᱮᱭᱟ ᱢᱮᱱᱛᱮ᱾ ᱟᱪᱪᱷᱟ ᱜᱚᱢᱠᱮ, ᱱᱩᱠᱩ ᱢᱟᱹᱡᱷᱤ ᱵᱟᱵᱟᱣᱟᱜ ᱠᱚᱫᱚ ᱪᱮᱫ ᱪᱟᱞᱟᱜ ᱠᱟᱱᱛᱮ ᱚᱞᱪᱤᱠᱤ ᱢᱟᱪᱮᱫ ᱠᱚ ᱜᱚᱲᱚ ᱞᱟᱹᱜᱤᱫ ᱛᱮᱦᱮᱧ ᱨᱟᱡᱽ ᱨᱟᱥᱛᱟ ᱠᱚ ᱵᱚᱱᱫᱟ? ᱧᱮᱞ ᱵᱤᱱ ᱜᱚᱢᱠᱮ, ᱟᱹᱰᱤ ᱫᱩᱠ ᱠᱟᱛᱷᱟ ᱱᱚᱣᱟ ᱢᱟ, ᱡᱷᱚᱛᱚ ᱦᱚᱲ ᱜᱮᱠᱚ ᱢᱮᱱᱮᱜᱼᱟ, "ᱟᱠᱚ ᱜᱮᱥᱮᱭᱟ, ᱤᱧᱟᱹᱜ ᱫᱚ ᱪᱮᱫ ᱪᱟᱞᱟᱜ ᱠᱟᱱᱟ?" ᱦᱟᱹᱱᱤ ᱦᱚᱸᱭ ᱢᱮᱱᱮᱜᱼᱟ, "ᱟᱠᱚ ᱜᱮᱥᱮᱭᱟ, ᱤᱧᱟᱹᱜ ᱫᱚ ᱪᱮᱫ ᱪᱟᱞᱟᱜ ᱠᱟᱱᱟ?" ᱚᱱᱠᱟ ᱫᱚ ᱵᱟᱝ ᱠᱟᱱᱟ, ᱢᱤᱰᱤᱭᱟ ᱜᱚᱢᱠᱮ᱾ ᱢᱤᱫᱴᱤᱡ ᱡᱤᱱᱤᱥ ᱦᱩᱭᱩᱜ ᱠᱟᱱᱟ, ᱢᱤᱫᱴᱟᱝ ᱠᱤᱥᱟᱹᱬ ᱴᱷᱮᱱ ᱢᱤᱫᱴᱤᱡ ᱜᱩᱰᱩᱭ ᱛᱟᱦᱮᱸ ᱠᱟᱱᱟ᱾ ᱜᱩᱰᱩᱭ ᱞᱟᱹᱭ ᱠᱮᱜᱼᱟ ᱥᱤᱢ ᱴᱷᱮᱱ, ᱢᱮᱱᱮ, "ᱟᱵᱚ ᱚᱲᱟᱜ ᱨᱮᱫᱚ ᱢᱤᱫᱴᱟᱝ ᱯᱟᱹᱥᱤ ᱠᱚ ᱚᱰᱟᱣ ᱟᱠᱟᱫᱼᱟ᱾" ᱥᱤᱢᱮ ᱢᱮᱱᱮᱜᱼᱟ, "ᱚᱱᱟ ᱯᱟᱹᱥᱤ ᱫᱚ ᱟᱞᱮᱭᱟᱜ ᱫᱚ ᱵᱟᱝ ᱠᱟᱱᱟ᱾" ᱚᱸᱰᱮ ᱠᱷᱚᱱ ᱜᱩᱰᱩᱭ ᱪᱟᱞᱟᱣ ᱮᱱᱟ ᱢᱮᱨᱚᱢ ᱴᱷᱮᱱ᱾ ᱢᱮᱨᱚᱢᱮ ᱢᱮᱛᱟᱭ ᱠᱟᱱᱟ, "ᱜᱚᱢᱠᱮ, ᱟᱵᱚ ᱚᱲᱟᱜ ᱨᱮᱫᱚ ᱠᱤᱥᱟᱹᱬ ᱫᱚ ᱯᱟᱹᱥᱤ ᱚᱰᱟᱣ ᱟᱠᱟᱫᱼᱟᱭ᱾" ᱢᱮᱨᱚᱢᱮ ᱢᱮᱱ ᱠᱮᱜᱼᱟ, "ᱚᱱᱟ ᱫᱚ ᱟᱞᱮᱭᱟᱜ ᱫᱚ ᱵᱟᱝ ᱠᱟᱱᱟ᱾" ᱚᱸᱰᱮ ᱠᱷᱚᱱᱮ ᱪᱟᱞᱟᱣ ᱮᱱᱟ ᱯᱟᱨᱣᱟ ᱴᱷᱮᱱ᱾ ᱯᱟᱨᱣᱟᱭ ᱢᱮᱛᱟᱭ ᱠᱟᱱᱟ, "ᱜᱚᱢᱠᱮ, ᱟᱵᱚᱭᱤᱡ ᱠᱤᱥᱟᱹᱬ ᱫᱚ ᱜᱩᱰᱩ ᱯᱟᱹᱥᱤ ᱚᱰᱟᱣ ᱟᱠᱟᱫᱼᱟᱭ᱾" ᱩᱱᱤ ᱦᱚᱸ ᱵᱟᱭ ᱟᱸᱡᱚᱢ ᱞᱟᱜᱼᱟ, ᱢᱮᱱᱟ, "ᱚᱱᱟ ᱫᱚ ᱜᱩᱰᱩ ᱯᱟᱹᱥᱤ ᱠᱟᱱᱟ, ᱜᱩᱰᱩ ᱜᱮᱠᱚ ᱯᱟᱹᱥᱤᱭᱟ᱾" ᱫᱤᱱ ᱥᱮᱴᱮᱨᱮᱱᱟ, ᱚᱱᱟ ᱜᱩᱰᱩ ᱯᱟᱹᱥᱤ ᱨᱮᱫᱚ, ᱜᱩᱰᱩ ᱫᱷᱟᱲᱟᱯ ᱨᱮᱫᱚ ᱟᱭᱟᱝ ᱵᱤᱧᱮ ᱫᱷᱟᱲᱟᱯ ᱞᱮᱱᱟ᱾ ᱠᱤᱥᱟᱹᱬ ᱮᱨᱟ ᱵᱮᱨᱮᱫ ᱠᱟᱛᱮ ᱧᱮᱞ ᱠᱮᱫᱮᱭᱟᱭ, ᱢᱮᱱᱮᱫᱼᱟᱭ, ᱥᱟᱵᱮᱭᱟᱭ ᱢᱮᱱᱛᱮ ᱛᱤᱨᱮ ᱥᱚᱜᱟᱜ ᱦᱚᱪᱚᱭᱮᱱᱟᱭ᱾ ᱥᱚᱜᱟᱜ ᱛᱟᱭᱚᱢ ᱚᱡᱷᱟ ᱴᱷᱮᱱᱮ ᱪᱟᱞᱟᱣ ᱮᱱᱟ᱾ ᱚᱡᱷᱟᱭ ᱢᱟᱹᱱᱥᱤᱠ ᱠᱮᱜᱼᱟ, ᱟᱢ ᱵᱟᱹᱦᱩ ᱫᱚᱭ ᱵᱮᱥᱚᱜᱼᱟ, ᱯᱟᱨᱣᱟ ᱢᱤᱫᱴᱤᱡ ᱵᱚ ᱢᱟᱹᱱᱥᱤᱠᱮᱭᱟ, ᱥᱤᱢ ᱢᱤᱫᱴᱤᱡ ᱵᱚ ᱢᱟᱹᱱᱥᱤᱠᱮᱭᱟ, ᱢᱮᱨᱚᱢ ᱢᱤᱫᱴᱤᱡ ᱵᱚ ᱢᱟᱹᱱᱥᱤᱠᱮᱭᱟ᱾ ᱡᱷᱚᱛᱚ ᱦᱚᱲ ᱠᱚ ᱵᱚᱸᱜᱟ ᱠᱮᱫ ᱠᱚᱣᱟ᱾ ᱤᱱᱟᱹ ᱛᱟᱭᱱᱚᱢ ᱠᱤᱥᱟᱹᱬ ᱮᱨᱟᱭ ᱵᱮᱥ ᱟᱠᱟᱱᱟ᱾ ᱛᱚ ᱤᱧᱟᱹᱜ ᱞᱟᱹᱭ ᱨᱮᱭᱟᱜ ᱠᱟᱛᱷᱟ, ᱟᱵᱚᱣᱟᱜ ᱢᱤᱫ ᱦᱚᱲᱟᱜ ᱫᱷᱟᱲᱟᱯ ᱫᱚ ᱵᱟᱝ ᱛᱟᱦᱮᱸ ᱠᱟᱱᱟ᱾ ᱛᱚ ᱤᱧ ᱢᱮᱱᱮᱜᱼᱟ, ᱩᱱᱠᱩᱣᱟᱜ ᱥᱩᱢᱩᱝ ᱫᱩᱠ ᱫᱚ ᱵᱟᱝ ᱠᱟᱱᱟ᱾ ᱛᱮᱦᱮᱧ ᱡᱷᱚᱛᱚ ᱦᱚᱲ ᱵᱚᱱ ᱡᱩᱢᱤᱫᱚᱜᱼᱟ, ᱥᱟᱱᱟᱢ ᱢᱟᱹᱡᱷᱤ ᱠᱚ ᱟᱹᱞᱤᱧ ᱞᱤᱧ ᱢᱮᱛᱟ ᱯᱮ ᱠᱟᱱᱟ, ᱡᱩᱢᱤᱫᱚᱜᱼᱟ ᱵᱚ᱾ ᱱᱚᱣᱟ ᱫᱩᱠ ᱫᱚ ᱦᱚᱭᱛᱳ ᱟᱵᱚᱣᱟᱜ ᱦᱚᱸ ᱠᱟᱱ ᱜᱮᱭᱟ, ᱜᱚᱲᱚᱢ ᱦᱟᱲᱟᱢ ᱵᱤᱫᱟᱹᱞ, ᱦᱚᱯᱚᱱ ᱵᱤᱫᱟᱹᱞ, ᱜᱤᱫᱽᱨᱟᱹ ᱵᱤᱫᱟᱹᱞ᱾ ᱛᱮᱦᱮᱧ ᱚᱞᱪᱤᱠᱤ ᱢᱟᱪᱮᱫ ᱠᱚ ᱨᱮᱸᱜᱮᱡ ᱛᱮ ᱫᱟᱜ ᱛᱮᱛᱟᱝ ᱛᱮ ᱢᱮᱱᱟᱜ ᱠᱚᱣᱟ, ᱛᱤᱱᱟᱹᱝ ᱦᱟᱨᱠᱮᱛ᱾ ᱥᱚᱨᱠᱟᱨ ᱵᱚ ᱵᱟᱲᱟᱭ ᱦᱚᱪᱚᱭᱮᱭᱟ ᱡᱮ ᱢᱚᱭᱩᱨᱵᱷᱚᱸᱡᱽ ᱨᱤᱱ ᱟᱹᱫᱤᱵᱟᱹᱥᱤ ᱥᱟᱱᱛᱟᱲ ᱦᱚᱲ ᱪᱮᱫ ᱞᱮᱠᱟᱱᱟ ᱛᱟᱠᱚ ᱛᱟᱠᱚᱛ, ᱱᱚᱣᱟ ᱵᱚ ᱫᱮᱠᱷᱟᱣᱟᱭᱟ᱾ ᱛᱮᱦᱮᱧ ᱫᱷᱟᱹᱨᱤᱡ ᱛᱮ ᱟᱵᱚ ᱥᱟᱱᱛᱟᱲ ᱨᱮ ᱡᱟᱦᱟᱸ ᱛᱤᱱᱟᱹᱜ ᱵᱞᱚᱜᱟᱨ ᱢᱮᱱᱟᱜ ᱠᱚᱣᱟ, ᱪᱮ ᱨᱳᱥᱴᱟᱨ ᱢᱮᱱᱟᱜ ᱠᱚᱣᱟ, ᱱᱚᱣᱟ ᱚᱞᱪᱤᱠᱤ ᱪᱮ ᱵᱷᱟᱥᱟ ᱤᱫᱤ ᱠᱟᱛᱮᱫ ᱚᱠᱚᱭ ᱦᱚᱸ ᱟᱠᱚᱣᱟᱜ ᱵᱞᱚᱜᱤᱝ ᱨᱮ ᱥᱛᱷᱟᱱ ᱵᱟᱠᱚ ᱮᱢ ᱟᱠᱟᱫ ᱪᱮ ᱨᱳᱥᱴᱟᱨ ᱦᱚᱸ ᱵᱟᱠᱚ ᱮᱢ ᱟᱠᱟᱫᱼᱟ᱾ ᱟᱨ ᱧᱮᱞᱚᱜ ᱠᱟᱱᱟ, ᱮᱴᱟᱜ ᱦᱤᱱᱫᱤ ᱪᱮ ᱮᱢᱟᱱ ᱵᱷᱟᱥᱟᱵᱷᱟᱥᱤ ᱵᱞᱚᱜᱟᱨ ᱠᱚ ᱟᱨ ᱨᱳᱥᱴᱟᱨ ᱠᱚ ᱱᱚᱣᱟ ᱪᱚᱴ ᱨᱮᱦᱚᱸ ᱠᱚ ᱢᱮᱱ ᱟᱠᱟᱫᱼᱟ ᱟᱨ ᱚᱱᱟ ᱡᱤᱱᱤᱥ ᱥᱟᱠᱥᱮᱥ ᱟᱠᱟᱱᱟ᱾ ᱱᱤᱛᱚᱜ ᱫᱷᱟᱹᱨᱤᱡ ᱛᱮ ᱱᱩᱠᱩ ᱟᱵᱚᱨᱮᱱ ᱪᱮᱫ ᱪᱤᱠᱟᱹ ᱚᱱᱟ ᱤᱫᱤ ᱠᱟᱛᱮ ᱯᱟᱹᱲᱤ ᱵᱟᱠᱚ ᱞᱟᱦᱟ ᱵᱟᱝ ᱠᱚ ᱪᱮᱛᱱᱟ ᱟᱠᱟᱱᱟ᱾ ᱟᱵᱚ ᱟᱹᱫᱤᱢ ᱡᱟᱹᱛᱤ ᱪᱮᱫ ᱠᱟᱱᱟ, ᱥᱟᱨᱱᱟ ᱫᱷᱚᱨᱚᱢ ᱪᱮᱫ ᱠᱟᱱᱟ, ᱡᱟᱹᱛᱤ ᱪᱮᱫ ᱠᱟᱱᱟ, ᱥᱟᱶᱛᱟ ᱪᱮᱫ ᱠᱟᱱᱟ, ᱩᱱᱠᱩ ᱵᱟᱝ ᱠᱚ ᱴᱷᱤᱠᱟᱹ ᱟᱠᱟᱫᱼᱟ᱾ ᱟᱠᱚ ᱡᱟᱦᱟᱸ ᱯᱷᱚᱲᱚ ᱨᱮ ᱟᱹᱰᱤ ᱞᱚᱜᱚᱱ ᱵᱷᱤᱭᱩ ᱠᱚ ᱧᱟᱢᱮᱜᱼᱟ, ᱩᱱᱠᱩ ᱦᱩᱱᱟᱹᱝ ᱠᱚ ᱱᱟᱥᱮᱱᱟᱜ ᱠᱚ ᱩᱭᱦᱟᱹᱨ ᱫᱚᱨᱠᱟᱨ, ᱟᱞᱮᱭᱟᱜ ᱡᱟᱹᱛᱤ ᱠᱟᱱᱟ, ᱥᱟᱶᱛᱟ ᱠᱟᱱᱟ᱾ ᱛᱚ ᱩᱱᱠᱩ ᱵᱚᱭᱦᱟ ᱠᱚᱧ ᱢᱮᱛᱟ ᱯᱮ ᱠᱟᱱᱟ, ᱟᱯᱮ ᱦᱚᱸ ᱢᱤᱫ ᱰᱚᱸᱰᱮᱠ ᱱᱚᱣᱟ ᱴᱷᱟᱶ ᱮᱢᱟᱜ ᱯᱮ, ᱟᱯᱮᱭᱟᱜ ᱵᱷᱤᱰᱤᱭᱳ ᱨᱮ ᱥᱚᱱᱢᱟᱱ ᱯᱮ ᱧᱟᱢᱟ᱾ ᱠᱷᱟᱹᱞᱤ ᱫᱤᱥᱚᱢ ᱫᱟᱬᱟ ᱠᱟᱛᱮ ᱵᱟᱠᱷᱟᱱ ᱦᱟᱸᱰᱮ ᱦᱟᱱᱟ ᱱᱟᱣᱟ ᱵᱮᱱᱟᱣ ᱠᱟᱛᱮ ᱦᱚᱲ ᱴᱷᱮᱱ ᱫᱚ ᱥᱚᱱᱢᱟᱱ ᱫᱚ ᱵᱟᱭ ᱧᱟᱢᱚᱜᱼᱟ᱾ ᱟᱹᱫᱤᱢ ᱡᱟᱹᱛᱤ ᱚᱠᱟ ᱦᱤᱞᱳᱜ ᱮ ᱢᱟᱨᱟᱝᱚᱜ ᱠᱷᱟᱱ, ᱦᱚᱭᱛᱳ ᱟᱡ ᱦᱚᱸᱭ ᱢᱟᱨᱟᱝᱚᱜᱼᱟ, ᱟᱡ ᱦᱚᱸ ᱥᱚᱱᱢᱟᱱᱮ ᱧᱟᱢᱟ᱾ ᱤᱧ ᱢᱮᱱᱮᱜᱼᱟ, ᱡᱮᱛᱠᱤ ᱜᱮ ᱢᱮᱱᱟᱜ ᱯᱮᱭᱟ ᱢᱤᱰᱤᱭᱟ, ᱡᱟᱦᱟᱱᱟᱜ ᱢᱤᱰᱤᱭᱟ ᱜᱮᱯᱮ ᱠᱟᱹᱢᱤ ᱠᱟᱱ, ᱨᱳᱥᱴᱟᱨ ᱮᱱ ᱯᱮ, ᱵᱞᱚᱜ ᱮᱱ ᱯᱮ, ᱟᱨ ᱮᱢᱟᱱ ᱛᱮᱭᱟᱜ ᱡᱟᱦᱟᱱᱟᱜ ᱜᱮᱯᱮ ᱵᱮᱱᱟᱣ ᱟᱠᱟᱫ, ᱟᱞᱵᱚᱢ ᱦᱤᱨᱳ ᱠᱚᱦᱚᱸ, ᱟᱞᱵᱚᱢ ᱦᱤᱨᱳᱭᱤᱱ ᱠᱚᱦᱚᱸ, ᱡᱮᱛᱠᱤ ᱯᱷᱤᱞᱢ ᱥᱴᱟᱨ ᱠᱚ ᱛᱟᱵᱚ ᱥᱟᱱᱛᱟᱲ ᱨᱮᱱ ᱢᱮᱱᱟᱜ ᱠᱚᱣᱟ, ᱥᱤᱝᱜᱚᱨ ᱢᱮᱱᱟᱜ ᱯᱮᱭᱟ, ᱟᱯᱮ ᱦᱚᱸ ᱢᱤᱫ ᱯᱚᱫ ᱵᱷᱤᱰᱤᱭᱳ ᱠᱟᱜ ᱯᱮ ᱥᱮ ᱵᱷᱤᱰᱤᱭᱳ ᱠᱟᱛᱮ ᱟᱲᱟᱜ ᱠᱟᱜ ᱯᱮ᱾ ᱤᱧᱤᱧ ᱢᱮᱱᱮᱜᱼᱟ, ᱤᱧ ᱫᱩᱧ ᱱᱩᱭ ᱠᱟᱱᱟ, ᱠᱷᱟᱹᱞᱤ ᱵᱷᱤᱰᱤᱭᱳ ᱠᱟᱛᱮ ᱟᱲᱟᱜ ᱠᱟᱜ ᱯᱮ᱾ ᱱᱤᱦᱟᱹᱛᱤ ᱚᱞᱪᱤᱠᱤ ᱢᱟᱪᱮᱫ ᱠᱚ ᱩᱥᱟᱹᱨᱟ ᱨᱮᱜᱩᱞᱟᱨ ᱠᱚᱢᱟᱭ, ᱤᱧ ᱦᱚᱸᱧ ᱟᱹᱲᱤᱥᱚᱜ ᱠᱟᱱ ᱜᱮᱭᱟ᱾ ᱱᱚᱝᱠᱟ ᱜᱚᱲᱚ ᱫᱚᱨᱠᱟᱨ᱾ ᱢᱟᱹᱡᱷᱤ ᱢᱟᱞᱮ ᱪᱷᱩᱴᱟᱹᱣ ᱟᱠᱟᱱ ᱜᱮᱭᱟ, ᱢᱮᱱᱠᱷᱟᱱ ᱠᱟᱛᱷᱟ ᱨᱮ ᱢᱮᱱᱟᱜᱼᱟ, ᱟᱞᱮ ᱫᱚ ᱮᱭᱟᱭ ᱴᱩᱠᱩᱡ ᱚᱠᱟᱨᱮ ᱦᱟᱺᱰᱤ ᱛᱟᱦᱮᱱᱟ, ᱚᱸᱰᱮ ᱜᱮ ᱦᱩᱱᱟᱹᱝ ᱞᱮ ᱛᱟᱦᱮᱱ ᱨᱮᱭᱟᱜ ᱠᱟᱛᱷᱟ, ᱚᱱᱟ ᱞᱮ ᱧᱩᱭᱟ ᱥᱤᱧ ᱧᱤᱫᱟᱹ᱾ ᱡᱮᱦᱮᱛᱩ ᱦᱟᱺᱰᱤ, ᱫᱤᱠᱩ ᱠᱚ ᱢᱮᱛᱟᱞᱮ ᱠᱟᱱᱟ, "ᱟᱯᱮ ᱫᱚ ᱦᱟᱺᱰᱤᱭᱟᱹ ᱯᱨᱚᱫᱷᱟᱱ᱾" ᱛᱮᱦᱮᱧ ᱵᱟᱫᱽᱫᱷᱚᱜ ᱠᱟᱱᱟᱞᱮ, ᱥᱤᱠᱠᱷᱤᱛ ᱠᱚᱲᱟ ᱠᱚ ᱵᱟᱝ ᱠᱚ ᱪᱟᱞᱟᱜ ᱠᱟᱱ ᱠᱷᱟᱱ, ᱟᱯᱮ ᱤᱧ ᱯᱟᱹᱪᱷᱞᱟᱹ ᱨᱮ ᱡᱟᱦᱟᱸᱭ ᱢᱟᱹᱡᱷᱤ ᱠᱚᱯᱮ ᱧᱮᱞᱮᱫ ᱠᱚᱣᱟ, ᱱᱩᱠᱩ ᱢᱟᱹᱡᱷᱤ ᱡᱟᱦᱟᱸ ᱡᱟᱭᱜᱟ ᱨᱮ ᱜᱚᱡ ᱦᱚᱲ ᱜᱚᱜ, ᱡᱟᱦᱟᱸ ᱡᱟᱭᱜᱟ ᱨᱮ ᱦᱟᱺᱰᱤ ᱛᱟᱦᱮᱱᱟ, ᱚᱸᱰᱮᱱ ᱠᱚ ᱢᱟᱹᱡᱷᱤ ᱠᱟᱱᱟ ᱠᱚ᱾ ᱱᱚᱣᱟ ᱫᱚ ᱠᱷᱟᱹᱞᱤ ᱠᱟᱛᱷᱟ ᱫᱚ ᱵᱟᱹᱞᱤᱧ ᱢᱮᱱᱮᱫᱼᱟ᱾ ᱟᱪᱪᱷᱟ, ᱤᱱᱟᱹ ᱦᱤᱞᱳᱜ ᱵᱟᱦᱟ ᱯᱷᱟᱨᱟᱢ ᱛᱮ ᱡᱟᱦᱟᱸᱭ ᱱᱟᱜ ᱞᱚᱵᱚ ᱦᱟᱸᱥᱫᱟ, ᱤᱱᱴᱟᱨᱱᱮᱥᱱᱟᱞ ᱵᱞᱚᱜᱟᱨ ᱮ ᱞᱟᱹᱭᱩᱜ ᱠᱟᱱᱟ, ᱩᱱᱤ ᱢᱟᱪᱮᱫ ᱠᱚ ᱩᱱᱟᱹᱜ ᱥᱚᱱᱢᱟᱱ ᱠᱚ ᱮᱢᱟᱫᱮᱭᱟ, ᱵᱟᱦᱟ ᱛᱷᱩᱯᱱᱟᱹᱜ ᱟᱛᱮ ᱠᱚ ᱫᱟᱨᱟᱢ ᱠᱮᱫᱮᱭᱟ, ᱡᱟᱸᱜᱟ ᱫᱟᱜ ᱠᱮᱫᱮᱭᱟ ᱠᱚ᱾ ᱚᱱᱟ ᱨᱮᱭᱟᱜ ᱯᱨᱚᱛᱤᱵᱚᱫᱚᱞ ᱨᱮ ᱟᱡᱟᱜ ᱵᱞᱚᱜᱤᱝ ᱨᱮ ᱪᱮ ᱟᱡ ᱟᱠᱚ ᱥᱟᱞᱟᱜ ᱠᱤᱪᱷᱤ ᱜᱷᱟᱹᱲᱤᱡ ᱦᱚᱸ ᱪᱮ ᱠᱤᱪᱷᱤ ᱡᱤᱞᱤᱧ ᱦᱚᱸ ᱵᱟᱭ ᱛᱟᱲᱟᱢ ᱞᱮᱫᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱧᱮᱞ ᱵᱤᱱ, ᱛᱚ ᱩᱱᱠᱤᱱ ᱜᱚᱢᱠᱮ ᱛᱤᱠᱤᱱ ᱦᱚᱸ ᱫᱤᱥᱚᱢ ᱵᱟᱠᱷᱨᱟ ᱠᱚᱢ ᱧᱚᱜ ᱜᱮᱵᱤᱱ ᱠᱟᱹᱢᱤ ᱠᱟᱜ ᱠᱷᱟᱱ ᱟᱹᱰᱤ ᱱᱟᱯᱟᱭᱚᱜ᱾ ᱟᱹᱠᱤᱱ ᱦᱚᱸ ᱱᱚᱣᱟ ᱢᱤᱰᱤᱭᱟ ᱢᱟᱫᱽᱫᱷᱚᱢ ᱛᱤᱧ ᱢᱮᱛᱟ ᱠᱤᱱ ᱠᱟᱱᱟ, ᱟᱹᱵᱤᱱ ᱦᱚᱸ ᱟᱹᱠᱤᱱ ᱢᱟ ᱦᱚᱭᱛᱳ ᱟᱵᱚ ᱢᱚᱭᱩᱨᱵᱷᱚᱸᱡᱽ ᱨᱤᱱ ᱦᱚᱲ ᱠᱟᱱᱟ ᱠᱤᱱ, ᱳᱰᱤᱥᱟ ᱦᱚᱲ ᱨᱤᱱ ᱠᱟᱱᱟ ᱠᱤᱱ, ᱢᱮᱱᱠᱷᱟᱱ ᱵᱤᱦᱟᱨ, ᱵᱮᱝᱜᱚᱞ, ᱳᱰᱤᱥᱟ, ᱡᱷᱟᱲᱠᱷᱚᱸᱰ, ᱜᱚᱴᱟ ᱨᱤᱱ ᱦᱚᱲ ᱠᱚ, ᱛᱟᱨ ᱢᱟᱱᱮ ᱟᱠᱚᱣᱟᱜ ᱪᱮᱱᱮᱞ ᱨᱮ ᱥᱛᱷᱟᱱ ᱠᱚ ᱮᱢᱮᱜᱼᱟ᱾ ᱱᱤᱡᱚᱨ ᱟᱹᱛᱩ ᱫᱤᱥᱚᱢ ᱨᱤᱱ ᱦᱚᱲ ᱠᱟᱛᱮ ᱵᱟᱹᱠᱤᱱ ᱮᱢᱟ, ᱟᱹᱠᱤᱱᱟᱜ ᱵᱤᱵᱮᱠ ᱦᱚᱸ ᱠᱟᱹᱴᱤᱡ ᱵᱟᱫᱷᱟᱜ ᱫᱚᱨᱠᱟᱨ᱾